ᱛᱚ ᱜᱚᱡ ᱫᱚ ᱵᱟᱞᱮ ᱜᱚᱡ ᱫᱟᱲᱮ ᱟᱠᱟᱫ ᱠᱚᱣᱟ, ᱢᱟᱱᱮ ᱜᱚᱡ ᱠᱚᱜᱮᱭᱟᱞᱮ ᱟᱞᱮ ᱫᱚ, ᱵᱟᱞᱮ ᱜᱚᱡ ᱠᱟᱜ ᱠᱚᱣᱟ, ᱢᱟᱹᱪᱷᱩᱣᱟᱹ ᱠᱚ ᱜᱚᱡ ᱵᱟᱲᱟ ᱠᱚ᱾ ᱟᱨ hello guys, welcome back to my another vlog. So ᱡᱚᱛᱚ ᱜᱟᱛᱮ ᱠᱚ ᱤᱧᱟᱹᱜ ᱥᱟᱱᱛᱟᱲᱤ ᱵᱞᱚᱜ ᱪᱮᱱᱮᱞ ᱨᱮᱧ ᱟᱛᱟᱝ ᱫᱟᱨᱟᱢᱮᱫ ᱵᱚᱱ ᱠᱟᱱᱟ᱾ ᱛᱚᱵᱮ ᱴᱷᱤᱠ ᱜᱮᱭᱟ, ᱛᱮᱦᱮᱧ ᱫᱚ ᱡᱟᱦᱟᱱ ᱚᱱᱠᱟᱱ ᱯᱨᱳᱜᱨᱟᱢ ᱵᱟᱹᱱᱩᱜᱼᱟ, ᱯᱟᱥᱮᱡ ᱚᱠᱟ ᱛᱮᱦᱚᱸ ᱵᱟᱹᱧ ᱪᱟᱞᱟᱣ ᱫᱟᱲᱮᱭᱟᱜᱼᱟ, ᱠᱟᱨᱚᱱ ᱵᱤᱥᱮᱥ ᱠᱤ ᱦᱚᱯᱚᱱ ᱵᱟᱭ ᱵᱟᱹᱲᱤᱡ ᱟᱠᱟᱱᱟ ᱵᱟᱢᱩᱱ ᱜᱟᱶ ᱨᱮᱱ ᱵᱤᱧ ᱜᱮᱨ ᱛᱮ᱾ ᱟᱫᱚ ᱚᱸᱰᱮ ᱜᱮ ᱜᱚᱜᱚ ᱛᱟᱹᱠᱤᱱ ᱠᱤᱱ ᱪᱟᱞᱟᱜᱼᱟ, ᱛᱚ ᱚᱲᱟᱜ ᱠᱚᱨᱮ ᱜᱮ ᱛᱟᱦᱮᱱ ᱡᱟᱹᱨᱩᱲ ᱛᱤᱧᱟᱹ᱾ ᱟᱫᱚᱧ ᱦᱩᱫᱤᱥᱮᱫ ᱠᱟᱱᱟ ᱡᱮ ᱟᱯᱮ ᱠᱚ ᱵᱷᱤᱰᱤᱭᱳ ᱵᱟᱝ ᱮᱢ ᱠᱟᱛᱮ ᱯᱟᱥᱮᱡ ᱤᱧ ᱜᱮ ᱵᱮᱥᱴ ᱵᱟᱹᱧ ᱟᱹᱭᱠᱟᱹᱣᱟ, ᱦᱚᱞᱟ ᱵᱞᱚᱜᱥ ᱵᱷᱤᱰᱤᱭᱳ ᱵᱟᱹᱧ ᱵᱮᱱᱟᱣ ᱫᱟᱲᱮᱭᱟᱫᱟ᱾ ᱛᱚ ᱡᱟᱭᱦᱳᱠ, ᱛᱮᱦᱮᱧ ᱫᱚ ᱢᱤᱫᱴᱮᱱ ᱟᱞᱮ ᱴᱚᱞᱟ ᱨᱮ ᱢᱤᱫᱴᱮᱱ ᱡᱚᱛᱚ ᱠᱷᱚᱱ ᱯᱷᱮᱢᱟᱥ ᱩᱛᱟᱹᱨ ᱪᱮ ᱥᱯᱮᱥᱟᱞ ᱡᱟᱭᱜᱟᱧ ᱩᱫᱩᱜ ᱵᱚᱱ ᱞᱟᱹᱜᱤᱫ᱾ ᱟᱫᱚ ᱫᱮᱞᱟ ᱠᱚᱱᱴᱤᱱᱤᱭᱩ ᱜᱮ ᱛᱟᱦᱮᱱ ᱛᱟᱵᱚᱱ ᱯᱮ, ᱟᱨ ᱚᱸᱰᱮ ᱵᱚᱱ ᱪᱟᱞᱟᱜᱼᱟ ᱟᱨ ᱵᱚᱱ ᱧᱮᱞᱟ ᱚᱱᱟ ᱥᱯᱮᱥᱟᱞ ᱡᱟᱭᱜᱟ ᱫᱚ ᱪᱮᱫ ᱠᱟᱱᱟ ᱟᱨ ᱪᱮᱫ ᱞᱮᱠᱟ ᱢᱮᱱᱟᱜᱼᱟ᱾ ᱛᱚ ᱴᱷᱤᱠ ᱜᱮᱭᱟ, ᱫᱮᱞᱟ ᱵᱚᱱ ᱮᱦᱚᱵ ᱠᱟᱜ ᱞᱮᱜᱮ ᱵᱷᱤᱰᱤᱭᱳ᱾ ᱵᱟᱝ ᱨᱮ, ᱛᱚ ᱚᱱᱛᱮ ᱪᱟᱞᱟᱜ ᱥᱚᱢᱚᱭ ᱨᱮᱜᱮ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱣᱟ ᱱᱟᱠᱷᱟ ᱢᱤᱫᱴᱮᱡ ᱯᱩᱠᱷᱨᱤ ᱟᱨ ᱱᱚᱣᱟ ᱱᱟᱠᱷᱟ ᱢᱤᱫᱴᱮᱡ ᱯᱩᱠᱷᱨᱤ᱾ ᱱᱚᱣᱟᱴᱟᱜ ᱯᱩᱠᱷᱨᱤ ᱫᱚ ᱟᱞᱮᱭᱟᱜ ᱠᱟᱱᱟ ᱟᱨ ᱱᱚᱣᱟᱴᱟᱜ ᱫᱚ ᱟᱞᱮᱭᱟᱜ ᱫᱚ ᱵᱟᱝ ᱠᱟᱱᱟ, ᱮᱱᱛᱮ ᱵᱚᱥᱩᱱ ᱜᱷᱟᱥ ᱨᱮᱱ ᱢᱤᱫᱴᱮᱱ ᱦᱚᱲᱟᱜ ᱠᱟᱱᱟ᱾ ᱛᱚ ᱱᱚᱣᱟ ᱫᱚ ᱟᱞᱮᱭᱟᱜ ᱯᱩᱠᱷᱨᱤ ᱠᱟᱱᱟ᱾ ᱱᱚᱣᱟ ᱯᱩᱠᱷᱨᱤ ᱨᱮ ᱢᱟᱨᱟᱝ ᱢᱟᱨᱟᱝ ᱦᱟᱹᱠᱩ ᱢᱮᱱᱟᱜ ᱠᱚᱜᱮᱭᱟ ᱞᱮᱭᱟ᱾ ᱟᱫᱚ ᱩᱱᱠᱩ ᱜᱮᱠᱚ ᱜᱚᱡ ᱵᱟᱲᱟ ᱠᱚᱣᱟ, ᱢᱮᱱᱠᱷᱟᱱ ᱞᱟᱹᱴᱩ ᱞᱟᱹᱴᱩ ᱵᱳᱣᱟᱲ ᱠᱚ ᱢᱮᱱᱟᱜ ᱠᱚᱣᱟ, ᱛᱷᱟᱭᱞᱮᱱᱰ ᱢᱟᱜᱽᱨᱤ ᱠᱚ ᱢᱮᱱᱟᱜ ᱠᱚᱣᱟ, ᱩᱱᱠᱩ ᱫᱚ ᱵᱟᱠᱚ ᱥᱟᱵ ᱫᱟᱲᱮ ᱠᱚᱣᱟ, ᱠᱟᱨᱚᱱ ᱟᱹᱰᱤ ᱛᱮᱦᱚᱸ ᱟᱹᱰᱤ ᱠᱷᱟᱹᱱᱫᱽᱨᱤᱧ ᱜᱮᱭᱟ ᱫᱟᱜ᱾ ᱟᱫᱚ ᱡᱩᱫᱤ ᱟᱯᱮ ᱠᱚᱣᱟᱜ ᱡᱟᱦᱟᱸᱭ ᱮᱠᱥᱯᱤᱨᱤᱭᱮᱱᱥ ᱢᱮᱱᱟᱜ ᱠᱷᱟᱡ, ᱤᱧ ᱨᱮᱱ ᱵᱷᱤᱭᱩᱣᱟᱨᱥ ᱠᱚ ᱦᱮᱡ ᱠᱟᱛᱮ ᱯᱮ ᱜᱚᱡ ᱫᱟᱲᱮ ᱟᱠᱚᱣᱟ ᱟᱨ ᱵᱚᱱ ᱡᱚᱢ ᱠᱚᱣᱟ᱾ ᱪᱟᱞᱟᱜ ᱪᱟᱞᱟᱜ ᱛᱮ ᱢᱤᱫᱴᱮᱡ ᱠᱟᱛᱷᱟᱧ ᱫᱤᱥᱟᱹ ᱠᱮᱫᱟ, ᱡᱮ ᱚᱱᱟ ᱫᱚ ᱱᱚᱣᱟ ᱜᱮ, ᱡᱮ ᱤᱧ ᱥᱮᱫ ᱠᱷᱚᱱ ᱟᱯᱮ ᱠᱚ ᱟᱭᱢᱟ ᱥᱟᱨᱦᱟᱣ ᱡᱮ 300 ᱥᱟᱵᱥᱠᱨᱟᱭᱵᱟᱨᱥ ᱯᱮ ᱠᱩᱞᱟᱹᱣ ᱠᱮᱫ ᱠᱚ ᱛᱤᱧᱟ᱾ ᱟᱨ ᱤᱧᱟᱹᱜ ᱢᱚᱱ ᱠᱷᱟᱹᱱᱫᱽᱨᱤᱧ ᱠᱷᱚᱱ, ᱚᱱᱛᱚᱨ ᱠᱷᱟᱹᱱᱫᱽᱨᱤᱧ ᱠᱷᱚᱱ ᱜᱩᱱᱢᱟᱱ ᱡᱚᱦᱟᱨᱤᱧ ᱮᱢᱟᱯᱮ ᱠᱟᱱᱟ᱾ ᱠᱟᱨᱚᱱ ᱱᱤᱛ ᱫᱷᱟᱹᱵᱤᱡ ᱛᱮ ᱛᱤᱱᱟᱹᱜ ᱯᱮ ᱥᱟᱵᱥᱠᱨᱟᱭᱤᱵ ᱠᱟᱜ ᱛᱤᱧ, ᱟᱨᱦᱚᱸ ᱟᱥᱚᱜ ᱟᱹᱧ ᱫᱟᱭᱟ ᱠᱟᱛᱮᱫ ᱵᱚᱭᱦᱟ ᱠᱚ, ᱟᱭᱢᱟ ᱜᱮ ᱱᱚᱱ ᱥᱟᱵᱥᱠᱨᱟᱭᱵᱟᱨᱥ ᱢᱮᱱᱟᱜ ᱯᱮᱭᱟ ᱡᱮ ᱤᱧᱟᱹᱜ ᱵᱷᱤᱰᱤᱭᱳ ᱯᱮ ᱧᱮᱞᱮᱫ ᱠᱟᱱᱟ, ᱫᱟᱭᱟ ᱠᱟᱛᱮ ᱪᱮᱱᱮᱞ ᱫᱚ ᱥᱟᱵᱥᱠᱨᱟᱭᱤᱵ ᱠᱟᱹᱛᱤᱧ ᱯᱮ᱾ ᱮᱱᱛᱮᱫ ᱟᱯᱮ ᱨᱮᱱ ᱵᱚᱭᱦᱟ ᱠᱟᱹᱱᱟᱹᱧ, ᱫᱟᱭᱟᱣᱟᱹᱧ ᱯᱮ, ᱜᱚᱲᱚᱣᱟᱹᱧ ᱯᱮ, ᱟᱨ ᱟᱯᱮ ᱦᱚᱸᱧ ᱜᱚᱲᱚᱣᱟᱯᱮᱭᱟ᱾ ᱛᱚ ᱤᱧ ᱥᱮᱫ ᱠᱷᱚᱱ ᱟᱨ ᱪᱮᱫ ᱤᱧ ᱢᱮᱱᱟ, ᱟᱨ 67 ᱥᱟᱵᱥᱠᱨᱟᱭᱵᱟᱨᱥ ᱨᱮᱭᱟᱜ ᱡᱟᱹᱨᱩᱲ ᱢᱮᱱᱟᱜ ᱛᱤᱧᱟᱹ᱾ ᱛᱚ ᱚᱠᱟ ᱠᱚᱨᱮ ᱠᱚ ᱧᱟᱢᱚᱜᱼᱟ ᱵᱟᱹᱧ ᱵᱟᱰᱟᱭᱟ, ᱢᱮᱱᱠᱷᱟᱱ ᱟᱯᱮ ᱯᱮ ᱜᱚᱲᱚᱣᱟᱹᱧ ᱠᱷᱟᱡ ᱡᱟᱹᱨᱩᱲ ᱜᱮ ᱚᱱᱟ ᱦᱚᱸ ᱥᱚᱢᱵᱷᱚᱵ ᱦᱩᱭᱩᱜᱼᱟ᱾ ᱛᱚ ᱴᱷᱤᱠ ᱜᱮᱭᱟ, ᱱᱚᱝᱠᱟ ᱜᱮ ᱵᱮᱥᱴ ᱵᱮᱥᱴ ᱵᱷᱤᱰᱤᱭᱳ ᱛᱤᱧ ᱛᱚᱸᱜᱮ ᱟᱠᱟᱭ ᱛᱟᱦᱮᱱ ᱛᱟᱵᱚᱱ ᱯᱮ, ᱠᱟᱨᱚᱱ ᱚᱱᱟ ᱥᱯᱮᱥᱟᱞ ᱡᱟᱭᱜᱟᱧ ᱧᱮᱞ ᱦᱚᱪᱚ ᱵᱚᱱᱟ᱾ ᱛᱚ ᱫᱮᱞᱟ ᱠᱚᱱᱴᱤᱱᱤᱭᱩ ᱜᱮ ᱛᱟᱦᱮᱱ ᱛᱟᱵᱚᱱ ᱯᱮ᱾ ᱯᱷᱟᱭᱱᱟᱞᱤ ᱚᱱᱟ ᱡᱟᱭᱜᱟ ᱫᱚᱧ ᱛᱤᱭᱟᱹᱜ ᱠᱮᱫᱟ, ᱟᱨ ᱚᱱᱟ ᱥᱯᱮᱥᱟᱞ ᱡᱟᱭᱜᱟ ᱫᱚ ᱠᱟᱱᱟ ᱱᱚᱣᱟ᱾ ᱛᱚ ᱡᱟᱦᱟᱸᱭ ᱯᱮ ᱜᱮᱥ ᱫᱟᱲᱮᱭᱟᱜᱼᱟ ᱱᱚᱣᱟ ᱪᱮᱫ ᱜᱟᱰᱟ ᱠᱟᱱᱟ ᱢᱮᱱᱛᱮ, ᱯᱟᱥᱮᱡ ᱤᱧ ᱯᱮ ᱵᱟᱲᱟᱭ ᱠᱟᱹᱫᱟᱹᱧ ᱮᱰᱨᱮᱥ, ᱩᱱᱠᱩ ᱯᱮ ᱜᱮᱥ ᱫᱟᱲᱮᱭᱟᱜ ᱜᱮᱭᱟ᱾ ᱛᱚ ᱴᱷᱤᱠ ᱜᱮᱭᱟ, ᱡᱟᱭᱦᱳᱠ, ᱤᱧ ᱞᱟᱹᱭ ᱟᱵᱚᱱᱟ, ᱱᱚᱣᱟ ᱫᱚ ᱠᱟᱱᱟ ᱪᱟᱢᱯᱟ ᱜᱟᱰᱟ᱾ ᱛᱚ ᱪᱟᱢᱯᱟ ᱜᱟᱰᱟ ᱠᱟᱱᱟ᱾ ᱛᱚ ᱱᱚᱣᱟ ᱥᱯᱮᱥᱟᱞ ᱫᱚ ᱪᱮᱫᱟᱜ ᱤᱧ ᱢᱮᱛᱟᱜ ᱠᱟᱱᱟ, ᱥᱮ ᱪᱮᱫ ᱞᱟᱹᱜᱤᱫ ᱛᱮ ᱥᱯᱮᱥᱟᱞᱟ, ᱪᱮᱫ ᱞᱟᱹᱜᱤᱫ ᱛᱮ ᱯᱷᱮᱢᱟᱥᱟ, ᱚᱱᱟ ᱠᱚᱦᱚᱸᱧ ᱞᱟᱹᱭ ᱟᱵᱚᱱᱟ᱾ ᱟᱫᱚ ᱢᱟᱲᱟᱝ ᱨᱮ ᱜᱟᱰᱟ ᱧᱮᱞ ᱛᱟᱵᱚᱱ ᱯᱮ, ᱪᱮᱫ ᱞᱮᱠᱟ ᱯᱮ ᱧᱮᱞᱮᱫ ᱠᱟᱱᱟ᱾ ᱨᱮᱭᱟᱲ ᱜᱮ ᱫᱟᱜ, ᱢᱚᱡᱽ ᱜᱮ, ᱟᱹᱰᱤ ᱨᱟᱹᱥᱠᱟᱹ ᱧᱮᱞᱚᱜ ᱠᱟᱱᱟ, ᱦᱮᱸ ᱥᱮ ᱵᱟᱝ? ᱛᱚ ᱴᱷᱤᱠ ᱜᱮᱭᱟ, ᱱᱚᱣᱟ ᱨᱮ ᱥᱯᱮᱥᱟᱞ ᱪᱮᱫ ᱠᱟᱱᱟ, ᱫᱮᱞᱟ ᱵᱚᱱ ᱚᱱᱟ ᱠᱚ ᱵᱤᱥᱚᱭ ᱛᱮᱵᱚᱱ ᱜᱟᱯᱟᱞᱢᱟᱨᱟᱣᱟ ᱟᱨ ᱩᱫᱩᱜ ᱤᱫᱤᱭᱟᱵᱚᱱᱟᱹᱧ ᱱᱚᱣᱟ ᱨᱮ ᱪᱮᱫ ᱠᱚ ᱥᱯᱮᱥᱟᱞ ᱢᱮᱱᱟᱜᱼᱟ ᱢᱮᱱᱛᱮ, ᱪᱮᱫ ᱠᱚ ᱯᱷᱮᱢᱟᱥ ᱢᱮᱱᱟᱜᱼᱟ, ᱡᱮᱦᱮᱛᱩ ᱮᱴᱟᱜ ᱜᱟᱰᱟ ᱠᱷᱚᱱ ᱱᱚᱣᱟ ᱜᱟᱰᱟ ᱫᱚ ᱪᱮᱫᱟᱜ ᱯᱷᱮᱢᱟᱥᱟ ᱢᱮᱱᱛᱮ ᱦᱚᱸᱧ ᱞᱟᱹᱭ ᱩᱛᱟᱹᱨ ᱟᱵᱚᱱᱟ ᱦᱟᱸᱜ᱾ ᱛᱚ ᱱᱚᱣᱟ ᱢᱩᱰᱷᱟᱹᱨ ᱵᱚᱱ ᱧᱮᱞᱮᱫ ᱠᱟᱱ, ᱱᱚᱣᱟ ᱢᱩᱰᱷᱟᱹᱨ ᱫᱚ ᱱᱚᱣᱟ ᱪᱟᱞᱟᱣᱮᱱ ᱰᱩᱵᱟᱹ ᱨᱮ ᱦᱮᱡ ᱟᱠᱟᱱᱟ᱾ ᱟᱨ ᱱᱚᱣᱟ ᱫᱚ ᱟᱞᱮ ᱴᱚᱞᱟ ᱨᱮᱱ ᱯᱮ ᱯᱩᱱ ᱦᱚᱲ ᱛᱮᱠᱚ ᱚᱣᱟᱨ ᱞᱮᱜᱼᱟ᱾ ᱟᱨ ᱟᱞᱮ ᱨᱮᱱ ᱵᱟᱵᱟ ᱫᱚ ᱱᱚᱣᱟ ᱫᱚ ᱵᱤᱱ ᱧᱮᱞᱛᱮ ᱫᱚᱨᱫᱟᱢ ᱞᱮᱜᱼᱟ, ᱵᱟᱝᱢᱟ ᱵᱟᱴᱟᱢ ᱦᱩᱭᱩᱜᱼᱟ ᱢᱮᱱᱛᱮ, ᱢᱮᱱᱠᱷᱟᱱ ᱦᱟᱸᱰᱮ ᱠᱷᱚᱞ ᱜᱮ ᱫᱚ ᱵᱟᱭ ᱧᱮᱞ ᱠᱟᱫ ᱛᱟᱦᱮᱱᱟ᱾ ᱛᱟᱭᱚᱢ ᱛᱮᱭ ᱧᱮᱞ ᱠᱮᱫᱟ, ᱛᱚᱵᱮ ᱢᱟ ᱱᱚᱣᱟ ᱵᱟᱴᱟᱢ ᱦᱩᱭᱩᱜᱼᱟ, ᱢᱟ ᱵᱟᱝ ᱦᱩᱭᱩᱜ ᱫᱟᱲᱮᱭᱟᱜᱼᱟ᱾ ᱢᱟᱱᱮ ᱵᱤᱱ ᱧᱮᱞᱛᱮ ᱫᱚᱨᱫᱟᱢ ᱫᱚ ᱦᱚᱸᱜᱼᱚ ᱱᱟ ᱜᱮ ᱢᱩᱥᱠᱤᱞ, ᱢᱟᱱᱮ ᱧᱮᱞ ᱠᱟᱛᱮ ᱜᱮ ᱡᱟᱦᱟᱱᱟᱜ ᱜᱮ ᱫᱚᱨᱫᱟᱢ ᱯᱮ, ᱠᱟᱨᱚᱱ ᱦᱚᱲ ᱟᱹᱰᱤ ᱪᱟᱞᱟᱠ ᱪᱟᱞᱟᱠ ᱠᱚ ᱦᱩᱭᱱᱟ ᱱᱮᱛᱟᱨ ᱫᱚ, ᱵᱟᱝᱜᱟᱞᱤ ᱪᱟᱞᱟᱠ ᱟᱵᱚ ᱥᱟᱱᱛᱟᱲ ᱡᱟᱹᱛ ᱠᱚᱨᱮ ᱦᱚᱸ ᱦᱮᱡ ᱯᱟᱲᱟᱣ ᱠᱟᱱᱟ ᱢᱮᱱᱛᱮ᱾ ᱥᱳ ᱜᱟᱭᱥ, ᱞᱟᱹᱭ ᱠᱮᱫ ᱟᱹᱧ ᱛᱮ ᱱᱚᱣᱟ ᱢᱤᱫᱴᱮᱱ ᱥᱯᱮᱥᱟᱞ ᱢᱮᱱᱟᱜᱼᱟ, ᱟᱨ ᱚᱱᱟ ᱫᱚ ᱪᱮᱫ ᱥᱯᱮᱥᱟᱞ, ᱚᱱᱟ ᱧᱮᱞ ᱞᱟᱹᱜᱤᱫ ᱜᱮ ᱱᱚᱜᱼᱚᱭ ᱵᱚᱱ ᱢᱚᱰᱷᱟᱣ ᱠᱟᱱᱟ᱾ ᱛᱚ ᱴᱷᱤᱠ ᱜᱮᱭᱟ, ᱫᱮᱞᱟ ᱵᱚᱱ ᱛᱤᱭᱳᱜ ᱞᱮᱜᱮ ᱟᱨ ᱵᱚᱱ ᱧᱮᱞᱟ ᱦᱟᱸᱜ ᱠᱚᱱᱴᱤᱱᱤᱭᱩ᱾ ᱥᱳ ᱜᱟᱭᱥ, ᱪᱮᱫ ᱤᱧ ᱢᱮᱛᱟ ᱯᱮᱭᱟ ᱟᱨ, ᱢᱟᱱᱮ ᱚᱠᱟᱴᱟᱜ ᱫᱚᱠᱚ ᱢᱮᱱ ᱠᱟᱫᱟ, ᱫᱟᱭᱟ ᱠᱟᱛᱮᱫ ᱤᱠᱟᱹᱧ ᱠᱷᱚᱡᱚᱜᱼᱟ ᱟᱯᱮ ᱴᱷᱮᱱ ᱱᱚᱣᱟ ᱤᱭᱟᱹ ᱛᱮᱜᱮ, ᱠᱟᱨᱚᱱ ᱵᱟᱹᱧ ᱵᱟᱲᱟᱭ ᱡᱚᱝ ᱠᱟᱱ ᱛᱟᱦᱮᱸ ᱠᱟᱱᱟ ᱡᱮ ᱚᱱᱠᱟ ᱦᱩᱭᱩᱜᱼᱟ ᱢᱮᱱᱛᱮ᱾ ᱠᱟᱨᱚᱱ ᱚᱱᱟ ᱥᱯᱮᱥᱟᱞ ᱡᱤᱱᱤᱥ ᱫᱮᱠᱷᱟᱣ ᱯᱮ ᱞᱟᱹᱜᱤᱫ ᱤᱧ ᱦᱮᱡ ᱠᱟᱱᱟ, ᱢᱮᱱᱠᱷᱟᱱ ᱚᱱᱟ ᱡᱤᱱᱤᱥ ᱫᱚ ᱱᱤᱛᱚᱜ ᱫᱚ ᱵᱚᱞᱮ ᱮᱵᱮᱞᱮᱵᱮᱞ ᱵᱟᱹᱱᱩᱜᱼᱟ᱾ ᱠᱟᱨᱚᱱ ᱫᱚ ᱱᱚᱣᱟ ᱜᱮ ᱡᱮ ᱞᱟᱦᱟᱛᱮ ᱱᱚᱰᱮ ᱟᱹᱰᱤ ᱟᱸᱴ ᱞᱟᱹᱣᱠᱟᱹ ᱛᱮ ᱫᱷᱤᱨᱤ ᱠᱚ ᱨᱟᱠᱟᱵ ᱮᱫ ᱠᱟᱱ ᱛᱟᱦᱮᱸ ᱠᱟᱱᱟ᱾ ᱟᱨ ᱚᱱᱟ ᱠᱚᱜᱮ ᱧᱮᱞ ᱦᱚᱪᱚ ᱠᱚᱯᱮᱭᱟ, ᱠᱟᱨᱚᱱ ᱱᱚᱸᱰᱮᱱᱟᱜ ᱫᱷᱤᱨᱤ ᱫᱚ ᱵᱚᱞᱮ ᱡᱤᱣᱮᱫ ᱫᱷᱤᱨᱤ ᱥᱮ ᱡᱤᱣᱮᱫ ᱜᱤᱛᱤᱞ ᱠᱟᱱᱟ ᱢᱮᱱᱛᱮ ᱵᱚᱱ ᱢᱮᱱ ᱫᱟᱲᱮᱭᱟᱜᱼᱟ᱾ ᱱᱚᱸᱰᱮ ᱠᱷᱚᱱ ᱠᱚ ᱨᱟᱠᱟᱵᱟ ᱟᱨ ᱚᱱᱟ ᱫᱚ ᱟᱹᱰᱤ ᱨᱟᱸᱜᱟᱣ ᱫᱟᱢ ᱛᱮ, ᱟᱭᱢᱟ ᱫᱟᱢ ᱫᱟᱢ ᱛᱮᱠᱚ ᱟᱹᱠᱷᱨᱤᱧᱟ᱾ ᱟᱨ ᱚᱱᱟ ᱧᱮᱞ ᱞᱟᱹᱜᱤᱫ ᱜᱮ ᱱᱚᱛᱮᱧ ᱟᱹᱜᱩ ᱠᱮᱫ ᱵᱚᱱᱟ᱾ ᱱᱚᱣᱟ ᱠᱚᱨᱮ ᱞᱟᱹᱣᱠᱟᱹ ᱠᱚ ᱯᱟᱨᱠ ᱵᱟᱲᱟᱭᱮᱫ ᱠᱟᱱ ᱛᱟᱦᱮᱱᱟ, ᱫᱚᱦᱚᱭᱮᱫ ᱵᱟᱲᱟᱭᱮᱫ ᱠᱟᱱ ᱛᱟᱦᱮᱱᱟ ᱠᱚ, ᱢᱮᱱᱠᱷᱟᱱ ᱱᱤᱛᱚᱜ ᱠᱚ ᱞᱟᱹᱭ ᱟᱹᱫᱤᱧᱟ ᱡᱮ ᱚᱱᱟ ᱞᱟᱹᱣᱠᱟᱹ ᱠᱚᱫᱚ ᱵᱟᱹᱱᱩᱜᱼᱟ᱾ ᱛᱚ ᱱᱤᱛᱚᱜ ᱫᱚ ᱢᱮᱥᱤᱱ ᱛᱮᱠᱚ ᱨᱟᱠᱟᱵ ᱮᱫᱟ ᱵᱚᱞᱮ ᱡᱚᱛᱚ ᱜᱮ᱾ ᱛᱚ ᱪᱮᱫ ᱢᱮᱱᱟᱜᱼᱟ ᱟᱨ, ᱤᱧ ᱢᱟ ᱚᱱᱠᱟ ᱢᱟ ᱵᱟᱹᱧ ᱦᱩᱫᱤᱥ ᱠᱟᱫ ᱛᱟᱦᱮᱱᱟ᱾ ᱤᱧ ᱢᱟ ᱚᱱᱟ ᱧᱮᱞ ᱞᱟᱹᱜᱤᱫ ᱤᱧ ᱟᱹᱜᱩ ᱠᱟᱜ ᱵᱚᱱᱟ, ᱤᱧ ᱦᱚᱸ ᱵᱟᱹᱧ ᱵᱟᱲᱟᱭ ᱡᱚᱝ ᱠᱟᱱ ᱛᱟᱦᱮᱱᱟ᱾ ᱛᱚ ᱴᱷᱤᱠ ᱜᱮᱭᱟ, ᱦᱟᱱᱮ ᱵᱨᱤᱡᱽ ᱯᱮ ᱧᱮᱞᱮᱫ ᱠᱟᱱᱟ, ᱚᱱᱟ ᱵᱨᱤᱡᱽ ᱫᱚ ᱪᱟᱢᱯᱟ ᱵᱨᱤᱡᱽ ᱠᱟᱱᱟ᱾ ᱱᱚᱣᱟ ᱜᱟᱰᱟ ᱫᱚ ᱦᱮᱡ ᱠᱟᱱᱟ, ᱟᱭᱢᱟ ᱦᱚᱲ ᱫᱚᱯᱮ ᱵᱟᱲᱟᱭᱟ, ᱟᱭᱢᱟ ᱦᱚᱲ ᱫᱚ ᱵᱟᱝ᱾ ᱟᱨ ᱪᱮᱛᱟᱱ ᱨᱮ ᱚᱠᱟᱴᱟᱜ ᱫᱚ ᱞᱟᱦᱚᱴᱤ ᱵᱨᱤᱡᱽ ᱢᱮᱱᱟᱜᱼᱟ, ᱟᱨ ᱡᱟᱦᱟᱸᱭ ᱵᱟᱯᱮ ᱧᱮᱞ ᱠᱟᱜ ᱠᱷᱟᱱ ᱵᱷᱤᱰᱤᱭᱳ ᱨᱤᱧ ᱫᱮᱠᱷᱟᱣ ᱟᱵᱚᱱ ᱠᱟᱱᱟ ᱦᱟᱸᱜ, ᱧᱮᱞ ᱟᱵᱚᱱ᱾ ᱛᱚ ᱚᱱᱟ ᱠᱟᱱ ᱜᱮᱭᱟ ᱚᱸᱰᱮᱱᱟᱜ ᱵᱨᱤᱡᱽ ᱫᱚ, ᱥᱮ ᱚᱸᱰᱮᱱᱟᱜ ᱞᱟᱦᱚᱴᱤ ᱫᱚ᱾ ᱛᱚ ᱱᱚᱣᱟ ᱜᱟᱰᱟ ᱫᱚ ᱚᱸᱰᱮ ᱞᱟᱦᱚᱴᱤ ᱠᱷᱚᱱ ᱜᱮ ᱞᱟᱛᱟᱨ ᱥᱮᱫ ᱠᱷᱚᱱ ᱦᱮᱡ ᱟᱠᱟᱱᱟ᱾ ᱟᱨ ᱱᱚᱣᱟ ᱫᱚ ᱞᱟᱛᱟᱨ ᱥᱮᱫ ᱠᱟᱱᱟ, ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱛᱚ ᱫᱷᱤᱨᱤ ᱢᱟ, ᱫᱷᱤᱨᱤ ᱜᱤᱛᱤᱞ ᱢᱟ ᱱᱤᱛᱚᱜ ᱢᱟ ᱞᱟᱹᱣᱠᱟᱹ ᱛᱮ ᱵᱟᱠᱚ ᱨᱟᱠᱟᱵ ᱮᱫ ᱠᱟᱱᱟ᱾ ᱚᱠᱟ ᱞᱮᱠᱟ ᱠᱚ ᱨᱟᱠᱟᱵ ᱠᱮᱭᱟ ᱢᱮᱱᱛᱮ ᱚᱱᱟᱧ ᱧᱮᱞ ᱦᱚᱪᱚ ᱠᱮᱵᱚᱱᱟ᱾ ᱢᱮᱱᱠᱷᱟᱱ ᱱᱤᱛᱚᱜ ᱫᱚ ᱵᱚᱞᱮ ᱛᱷᱚᱲᱟ ᱥᱯᱮᱥᱟᱞ ᱧᱚᱜ ᱠᱚ ᱨᱟᱠᱟᱵ ᱮᱫ ᱠᱟᱱᱟ, ᱢᱮᱥᱤᱱ ᱛᱮᱠᱚ ᱨᱟᱠᱟᱵ ᱮᱫ ᱠᱟᱱᱟ᱾ ᱛᱚ ᱚᱱᱟ ᱦᱚᱸ ᱞᱟᱛᱟᱨ ᱥᱮᱫ ᱪᱟᱞᱟᱜ ᱡᱟᱹᱨᱩᱲᱟ, ᱴᱷᱤᱠ ᱜᱮᱭᱟ᱾ ᱡᱮᱦᱮᱛᱩᱧ ᱦᱮᱡ ᱴᱷᱤᱠ ᱠᱟᱱᱟ, ᱡᱮᱦᱮᱛᱩᱧ ᱟᱸᱥ ᱴᱷᱤᱠ ᱠᱟᱜ ᱵᱚᱱᱟ, ᱚᱱᱟ ᱦᱚᱸᱧ ᱧᱮᱞ ᱦᱚᱪᱚ ᱵᱚᱱᱟ ᱟᱨ ᱵᱚᱱ ᱧᱮᱞ ᱫᱟᱲᱮᱭᱟᱜᱼᱟ᱾ ᱟᱨ ᱱᱚᱰᱮᱱᱟᱜ ᱫᱷᱤᱨᱤ ᱜᱤᱛᱤᱞ ᱛᱤᱱᱟᱹᱜ ᱫᱟᱢᱟ ᱢᱮᱱᱛᱮ ᱚᱱᱟ ᱦᱚᱸᱵᱚᱱ ᱵᱟᱲᱟᱭ ᱧᱟᱢᱟ᱾ ᱛᱚ ᱴᱷᱤᱠ ᱜᱮᱭᱟ, ᱫᱮᱞᱟ ᱠᱚᱱᱴᱤᱱᱤᱭᱩ ᱜᱮ ᱛᱟᱦᱮᱱ ᱯᱮ᱾ ᱥᱳ 1 ᱠᱤᱞᱳᱢᱤᱴᱟᱨ ᱜᱟᱱ ᱱᱚᱛᱮᱧ ᱦᱮᱡ ᱞᱮᱱᱟ, ᱟᱨᱦᱚᱸ ᱦᱟᱱᱛᱮ 2 ᱠᱤᱞᱳᱢᱤᱴᱟᱨ ᱜᱟᱱ ᱡᱟᱹᱱᱤᱡ ᱪᱟᱞᱟᱜ ᱡᱟᱹᱨᱩᱲ ᱛᱤᱧᱟᱹ᱾ ᱛᱚ ᱪᱮᱫ ᱮᱢ ᱢᱮᱱᱟ, ᱟᱯᱮ ᱠᱚ ᱞᱟᱹᱜᱤᱫ ᱛᱮᱧ ᱠᱚᱥᱴᱚᱜ ᱠᱟᱱᱟ ᱛᱷᱚᱲᱟ ᱜᱟᱱ᱾ ᱛᱚ ᱡᱮᱦᱮᱛᱩ ᱮᱴᱟᱜ ᱥᱮᱫ ᱢᱟ ᱵᱟᱹᱧ ᱪᱟᱞᱟᱜ ᱛᱤᱧ, ᱛᱚ ᱧᱮᱞ ᱛᱟᱵᱚᱱ ᱯᱮ ᱚᱸᱰᱮ ᱪᱮᱫ ᱞᱮᱠᱟ ᱠᱚ ᱨᱟᱠᱟᱵᱟ, ᱪᱮᱫ ᱞᱮᱠᱟ ᱵᱟᱝ᱾ ᱟᱨ ᱱᱚᱣᱟ ᱫᱚ ᱦᱮᱸ, ᱢᱟᱱᱮ ᱱᱚᱣᱟ ᱜᱟᱰᱟ ᱨᱮ ᱞᱮᱠᱟ ᱜᱤᱛᱤᱞ, ᱫᱷᱤᱨᱤ ᱜᱤᱛᱤᱞ ᱚᱠᱟ ᱨᱮᱦᱚᱸ ᱵᱟᱝ ᱧᱟᱢᱚᱜᱼᱟ, ᱠᱟᱨᱚᱱ ᱟᱹᱰᱤ ᱰᱤᱢᱟᱱᱰ ᱢᱮᱱᱟᱜᱼᱟ ᱱᱚᱰᱮ᱾ ᱢᱟᱱᱮ ᱱᱚᱜᱼᱚᱭ ᱯᱮ ᱧᱮᱞ ᱪᱟᱵᱟᱭᱮᱫ ᱠᱟᱱᱟ, ᱱᱚᱣᱟ ᱠᱚᱨᱮ ᱫᱷᱤᱨᱤ ᱛᱟᱦᱮᱸ ᱠᱟᱱᱟ ᱜᱚᱴᱟ, ᱢᱮᱱᱠᱷᱟᱱ ᱱᱤᱛᱚᱜ ᱫᱷᱤᱨᱤ ᱜᱤᱛᱤᱞ ᱟᱱᱛᱮ ᱱᱚᱣᱟ ᱠᱚ ᱥᱮᱥ ᱪᱟᱵᱟ ᱠᱮᱫᱟ᱾ ᱟᱨ ᱟᱞᱚᱢ ᱢᱮᱱᱟ, ᱱᱚᱣᱟ ᱜᱟᱰᱟ ᱤᱭᱟᱹ ᱜᱮᱭᱟ, ᱰᱷᱮᱨ ᱜᱮᱭᱟ, ᱯᱩᱨᱟᱹ ᱰᱷᱮᱨ ᱜᱮᱭᱟ ᱱᱚᱣᱟ ᱫᱟᱜ ᱦᱚᱸ᱾ ᱟᱨ ᱱᱚᱰᱮᱱᱟᱜ ᱜᱟᱰᱟ ᱠᱚ ᱟᱹᱰᱤ ᱢᱚᱡᱟ᱾ ᱢᱟᱱᱮ ᱪᱤᱨᱟᱝ ᱰᱤᱥᱴᱨᱤᱠᱴ, ᱚᱠᱟ ᱟᱥᱟᱢ ᱨᱮ ᱪᱤᱨᱟᱝ ᱰᱤᱥᱴᱨᱤᱠᱴ ᱢᱮᱱᱟᱜᱼᱟ, ᱱᱚᱣᱟ ᱨᱮ ᱞᱟᱹᱴᱩ ᱩᱛᱟᱹᱨ ᱜᱟᱰᱟ ᱠᱚ ᱢᱩᱫᱽᱨᱮ ᱱᱚᱣᱟ ᱦᱚᱸ ᱢᱤᱫᱴᱮᱡ ᱠᱟᱱᱟ᱾ ᱵᱟᱨᱭᱟ ᱜᱮᱭᱟ, ᱢᱤᱫᱴᱮᱡ ᱟᱭ ᱜᱟᱰᱟ ᱟᱨ ᱢᱤᱫᱴᱮᱱ ᱪᱟᱢᱯᱟ ᱜᱟᱰᱟ᱾ ᱟᱨ ᱱᱚᱣᱟ ᱜᱮ, ᱟᱨ ᱱᱚᱣᱟ ᱟᱭ ᱜᱟᱰᱟ ᱠᱷᱚᱱ ᱫᱚ ᱱᱚᱣᱟ ᱜᱟᱰᱟ ᱨᱮᱭᱟᱜ ᱜᱤᱛᱤᱞ ᱫᱷᱤᱨᱤ ᱫᱚ ᱵᱟᱹᱲᱛᱤ ᱜᱮ ᱰᱤᱢᱟᱱᱰ ᱢᱮᱱᱟᱜᱼᱟ᱾ ᱡᱩᱫᱤ ᱡᱟᱦᱟᱸᱭ ᱯᱮ ᱵᱟᱲᱟᱭ ᱠᱷᱟᱱ ᱢᱟ ᱟᱹᱰᱤ ᱵᱮᱥᱴᱟ, ᱟᱨ ᱡᱩᱫᱤ ᱡᱟᱦᱟᱸᱭ ᱱᱚᱰᱮ ᱵᱟᱯᱮ ᱵᱮᱵᱚᱦᱟᱨ ᱵᱟᱲᱟ ᱟᱠᱟᱫ ᱫᱷᱤᱨᱤ ᱜᱤᱛᱤᱞ, ᱱᱚᱰᱮ ᱯᱮ ᱤᱭᱩᱡᱽ ᱞᱟᱜᱟᱭᱟ᱾ ᱱᱚᱰᱮ ᱫᱟᱜ ᱠᱚ ᱨᱮᱭᱟᱲᱟ, ᱟᱹᱰᱤ ᱥᱟᱯᱷᱟ, ᱟᱹᱰᱤ ᱯᱷᱟᱹᱨᱭᱟᱹ, ᱧᱮᱞ ᱫᱟᱲᱮᱭᱟᱜ ᱯᱮ ᱨᱚᱜᱚᱲ ᱜᱮ ᱟᱹᱛᱩᱜ ᱠᱟᱱᱟ᱾ ᱛᱚ ᱴᱷᱤᱠ ᱜᱮᱭᱟ, ᱟᱪᱪᱷᱟ, ᱦᱟᱸᱰᱮ ᱵᱚᱱ ᱪᱟᱞᱟᱣ ᱞᱮᱱ ᱜᱮ ᱟᱨ ᱤᱧ ᱧᱮᱞ ᱦᱚᱪᱚ ᱵᱚᱱᱟ ᱡᱮ ᱪᱮᱫ ᱞᱮᱠᱟ ᱫᱷᱤᱨᱤ ᱜᱤᱛᱤᱞ ᱠᱚ ᱨᱟᱠᱟᱵ ᱠᱟᱱᱟ᱾ ᱴᱷᱤᱠ ᱜᱮᱭᱟ, ᱠᱚᱱᱴᱤᱱᱤᱭᱩ ᱜᱮ ᱛᱟᱦᱮᱱ᱾ ᱥᱳ ᱟᱹᱰᱤ ᱡᱤᱞᱤᱧ ᱦᱟᱱᱛᱮ ᱠᱷᱚᱱᱤᱧ ᱛᱟᱲᱟᱢ ᱟᱹᱜᱩ ᱟᱠᱟᱫᱼᱟ, ᱛᱚ ᱱᱟᱥᱮᱱᱟᱜ ᱦᱟᱸᱰᱮ ᱦᱚᱸ ᱵᱟᱹᱧ ᱛᱤᱭᱳᱜ ᱠᱟᱫᱟ᱾ ᱛᱚ ᱱᱚᱰᱮᱧ ᱩᱢᱩᱞ ᱠᱟᱱᱟ, ᱱᱚᱣᱟ ᱫᱚ ᱟᱞᱮᱭᱟᱜ ᱥᱩᱱᱩᱢ ᱫᱟᱨᱮ ᱠᱟᱱᱟ᱾ ᱛᱚ ᱟᱹᱰᱤ ᱥᱤᱵᱤᱞᱟ ᱱᱚᱣᱟ, ᱟᱨ ᱟᱹᱰᱤ ᱞᱟᱦᱟᱨᱮ ᱡᱚᱛᱚ ᱠᱷᱚᱱ ᱡᱚᱜᱼᱟ, ᱟᱨ ᱟᱹᱰᱤ ᱛᱮᱦᱚᱸ ᱟᱹᱰᱤ ᱥᱤᱵᱤᱞ ᱜᱮᱭᱟ ᱱᱚᱣᱟ ᱡᱟᱹᱱᱩᱢ ᱫᱟᱨᱮ ᱨᱮᱭᱟᱜ ᱡᱚ ᱫᱚ᱾ ᱡᱩᱫᱤ ᱯᱮ ᱦᱤᱡᱩᱜ ᱠᱷᱟᱡ ᱱᱚᱣᱟ ᱡᱟᱹᱱᱩᱢ ᱫᱟᱨᱮ ᱨᱮᱭᱟᱜ ᱡᱚ ᱡᱚᱢ ᱠᱟᱛᱮ ᱜᱮᱯᱮ ᱪᱟᱞᱟᱜᱼᱟ, ᱠᱟᱨᱚᱱ ᱟᱹᱰᱤ ᱥᱤᱵᱤᱞ, ᱟᱹᱰᱤ ᱞᱤᱴᱷᱩᱨ, ᱟᱹᱰᱤ ᱦᱮᱲᱮᱢ, ᱟᱹᱰᱤ ᱢᱚᱡᱽ ᱜᱮ ᱥᱤᱵᱤᱞᱟ᱾ ᱛᱚ ᱴᱷᱤᱠ ᱜᱮᱭᱟ, ᱡᱤᱨᱟᱹᱣ ᱵᱷᱟᱜᱟᱣ ᱞᱮᱱᱜᱮ ᱟᱨ ᱦᱟᱱᱛᱮᱧ ᱧᱮᱞ ᱦᱚᱪᱚ ᱵᱚᱱᱟ᱾ ᱩᱫᱽᱜᱟᱹᱨ ᱪᱟᱵᱟᱣ ᱠᱟᱹᱱᱟᱹᱧ᱾ ᱟᱨ ᱦᱟᱸᱰᱮ JCB ᱯᱮ ᱧᱮᱞ ᱧᱟᱢᱮᱫ ᱠᱟᱱᱟ, ᱟᱨ ᱚᱸᱰᱮ ᱠᱷᱚᱱ ᱦᱟᱸᱰᱮ ᱠᱚ ᱡᱩᱡᱩᱛ ᱠᱟᱱᱟ, ᱚᱱᱟ ᱠᱟᱱ ᱜᱮᱭᱟ ᱢᱮᱥᱤᱱ ᱫᱚ᱾ ᱟᱨ ᱚᱱᱟ ᱥᱩᱨ ᱥᱩᱨᱛᱮ ᱯᱟᱭᱤᱯ ᱢᱮᱱᱟᱜᱼᱟ᱾ ᱛᱚ ᱱᱤᱛᱚᱜ ᱪᱟᱞᱟᱣ ᱠᱟᱛᱮ ᱫᱚ ᱵᱟᱹᱧ ᱧᱮᱞ ᱦᱚᱪᱚ ᱫᱟᱲᱮᱭᱟᱵᱚᱱᱟ, ᱠᱟᱨᱚᱱ ᱟᱭᱢᱟ ᱦᱚᱲ ᱢᱮᱱᱟᱜ ᱠᱚᱣᱟ ᱚᱸᱰᱮ, ᱞᱟᱡᱟᱣ ᱯᱟᱲᱟᱧ ᱟᱹᱭᱠᱟᱹᱣᱟ᱾ ᱚᱱᱟ ᱤᱭᱟᱹᱛᱮ ᱥᱟᱺᱜᱤᱧ ᱠᱷᱚᱱ ᱜᱮ ᱧᱮᱞ ᱦᱚᱪᱚᱭᱮᱫ ᱵᱚᱱᱟ᱾ ᱛᱚ ᱚᱠᱟ ᱦᱤᱞᱳᱜ ᱪᱚᱝ ᱦᱟᱸᱜ, ᱚᱠᱟᱴᱟᱜ ᱵᱷᱤᱰᱤᱭᱳ ᱨᱮ ᱪᱚᱝ ᱦᱟᱸᱜ ᱢᱚᱡᱽ ᱛᱮ ᱧᱮᱞ ᱦᱚᱪᱚ ᱵᱚᱱᱟ, ᱛᱚ ᱵᱚᱱ ᱧᱮᱞᱟ᱾ ᱛᱚ ᱚᱱᱟ ᱠᱟᱱ ᱜᱮᱭᱟ ᱢᱮᱥᱤᱱ ᱫᱚ᱾ ᱟᱨ ᱪᱮᱫ ᱞᱮᱠᱟ ᱠᱚ ᱨᱟᱠᱟᱵᱟ, ᱫᱮᱞᱟ ᱚᱱᱛᱮ ᱨᱮᱵᱚᱱ ᱰᱤᱥᱠᱟᱥᱟ ᱱᱟᱥᱮᱱᱟᱜ᱾ ᱥᱳ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱣᱟ ᱠᱟᱱᱟ ᱪᱟᱢᱯᱟ ᱜᱟᱰᱟ᱾